Santali Beat Channel presents. ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱢᱮᱫ ᱵᱚᱱᱟᱹᱧ ᱟᱵᱚᱣᱟᱜ ᱱᱚᱣᱟ ᱪᱮᱱᱮᱞ ᱨᱮ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ ᱛᱟᱵᱚᱱ ᱟᱵᱚ ᱵᱷᱚᱸᱡᱽ ᱫᱤᱥᱚᱢ ᱡᱟᱢᱫᱟ ᱵᱞᱚᱠ ᱨᱮ ᱢᱮᱱᱟᱜ ᱟᱠᱟᱫ ᱟᱹᱰᱤ ᱧᱩᱛᱩᱢᱟᱱ ᱟᱹᱛᱩ ᱵᱚ ᱦᱮᱡ ᱟᱠᱟᱱᱟ ᱛᱟᱵᱚᱱ ᱪᱟᱯᱲᱟ, ᱟᱸᱡᱚᱢ ᱟᱠᱟᱫ ᱜᱮᱭᱟ ᱵᱚᱱ ᱛᱟᱵᱚᱱ᱾ ᱛᱚ ᱱᱚᱰᱮ ᱜᱮ ᱱᱟᱜ ᱛᱟᱵᱚᱱ ᱥᱯᱳᱨᱴᱥ ᱢᱮᱱᱟᱜ ᱟᱠᱟᱫ, ᱟᱹᱰᱤ ᱱᱟᱯᱟᱭ ᱱᱟᱯᱟᱭᱟᱜ ᱜᱮ ᱱᱟᱜ ᱛᱟᱵᱚᱱ ᱠᱷᱮᱞ ᱠᱩᱫ ᱠᱚ ᱱᱟᱜ ᱢᱮᱱᱟᱜ ᱟᱠᱟᱫ ᱛᱟᱵᱚᱱ, ᱟᱹᱰᱤ ᱱᱟᱯᱟᱭ ᱜᱮ ᱱᱟᱜ ᱠᱚ ᱦᱩᱭ ᱦᱚᱪᱚᱭᱟ ᱛᱟᱵᱚᱱ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱱᱚᱜᱼᱚ ᱱᱚᱝᱠᱟ ᱟᱵᱚ ᱱᱟᱜ ᱯᱩᱨᱟᱹᱯᱩᱨᱤ ᱱᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ᱾ ᱱᱚᱜᱼᱚ ᱱᱚᱝᱠᱟ ᱱᱟᱜ ᱧᱮᱞ ᱫᱟᱲᱮᱭᱟᱜ ᱠᱟᱱ ᱜᱮᱭᱟ ᱯᱮ ᱛᱟᱵᱚᱱ, ᱚᱱᱮ ᱚᱱᱛᱮ ᱱᱟᱜ ᱢᱮᱱᱟᱜ ᱟᱠᱟᱫ ᱛᱟᱵᱚᱱ ᱚᱱᱟ ᱡᱟᱦᱟᱸ ᱥᱯᱳᱨᱴᱥ ᱯᱷᱤᱞᱰ ᱫᱚ ᱱᱟᱜ᱾ ᱛᱚ ᱴᱷᱤᱠ ᱜᱮᱭᱟ, ᱧᱮᱞ ᱦᱚᱪᱚᱭᱮᱫ ᱵᱚᱱᱟᱹᱧ ᱱᱟᱜ ᱱᱚᱣᱟ ᱛᱮᱦᱮᱧᱟᱜ ᱵᱷᱤᱰᱤᱭᱳ ᱨᱮᱫᱚ ᱚᱠᱟ ᱞᱮᱠᱟ ᱠᱷᱮᱞ ᱠᱚ ᱦᱩᱭ ᱥᱟᱹᱛᱚᱜ ᱠᱟᱱᱟ, ᱚᱠᱟ ᱞᱮᱠᱟ ᱫᱤᱥᱚᱢ ᱦᱚᱲ ᱠᱚ ᱱᱟᱜ ᱠᱚ ᱦᱮᱡ ᱡᱟᱣᱨᱟᱜ ᱠᱟᱱᱟ, ᱚᱠᱟ ᱞᱮᱠᱟ ᱨᱟᱹᱥᱠᱟᱹ ᱨᱟᱹᱥᱠᱟᱹ ᱵᱩᱡᱷᱟᱹᱜ ᱠᱟᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱱᱤᱛᱚᱜ ᱫᱚ ᱚᱱᱟ ᱥᱯᱳᱨᱴᱥ ᱯᱷᱤᱞᱰ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱛᱟᱵᱚᱱ ᱯᱩᱨᱟᱹᱯᱩᱨᱤ ᱱᱟᱜ ᱵᱚ ᱥᱮᱴᱮᱨ ᱩᱛᱟᱹᱨ ᱟᱠᱟᱱᱟ ᱛᱟᱵᱚᱱ ᱱᱚᱣᱟ ᱥᱯᱳᱨᱴᱥ ᱯᱷᱤᱞᱰ ᱛᱮ᱾ ᱛᱚ ᱫᱤᱥᱚᱢ ᱦᱚᱲ ᱠᱚᱫᱚ ᱱᱟᱜ ᱛᱟᱵᱚᱱ ᱟᱹᱣᱨᱤ ᱠᱚ ᱦᱤᱡᱩᱜᱼᱟ᱾ ᱛᱚ ᱱᱚᱜᱼᱚ ᱱᱚᱝᱠᱟ ᱛᱟᱵᱚᱱ ᱱᱤᱛᱚᱜ ᱡᱟᱦᱟᱸ ᱛᱟᱵᱚᱱ ᱢᱤᱭᱩᱡᱤᱠ ᱪᱮᱭᱟᱨ ᱱᱟᱜ ᱪᱟᱹᱞᱩ ᱩᱛᱟᱹᱨ ᱟᱠᱟᱱᱟ᱾ ᱛᱚ ᱧᱮᱞᱮᱫ ᱱᱟᱜ ᱵᱚ ᱚᱠᱟ ᱞᱮᱠᱟ ᱦᱩᱭ ᱥᱟᱹᱛᱚᱜ ᱠᱟᱱᱟ᱾ ᱱᱚᱣᱟ ᱯᱩᱨᱟᱹᱯᱩᱨᱤ ᱱᱟᱜ ᱵᱚ ᱵᱚᱞᱚ ᱩᱛᱟᱹᱨ ᱠᱟᱱᱟ ᱛᱟᱵᱚᱱ ᱱᱚᱣᱟ ᱥᱯᱳᱨᱴᱥ ᱜᱚᱰᱟ ᱛᱮ᱾ ᱛᱚ ᱯᱩᱭᱞᱩ ᱨᱮ ᱟᱹᱰᱤ ᱟᱭᱢᱟ ᱥᱟᱨᱦᱟᱣ ᱵᱚ ᱪᱟᱞᱟᱣ ᱠᱟᱱᱟ ᱥᱟᱨᱱᱟ ᱠᱞᱟᱵᱽ ᱨᱩᱥᱤᱠ ᱡᱤᱭᱟᱹᱲ ᱪᱟᱯᱲᱟ ᱨᱮᱱ ᱠᱚᱢᱤᱴᱤ ᱠᱚᱲᱟ ᱠᱚ ᱛᱟᱵᱚᱱ ᱵᱷᱤᱰᱤᱭᱳ ᱠᱮᱢᱮᱨᱟ ᱞᱟᱹᱜᱤᱫ ᱯᱟᱨᱢᱤᱥᱚᱱ ᱱᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱡᱟᱣ ᱯᱨᱚᱛᱮᱠ ᱵᱚᱪᱷᱚᱨ ᱱᱟᱜ ᱛᱟᱵᱚᱱ ᱠᱚ ᱦᱩᱭ ᱦᱚᱪᱚᱭᱟ ᱱᱚᱰᱮ ᱠᱚᱢᱤᱴᱤ ᱠᱚᱲᱟ ᱠᱚ ᱱᱚᱜᱼᱚ ᱱᱚᱝᱠᱟ ᱥᱯᱳᱨᱴ ᱠᱚ ᱥᱟᱶᱛᱮ ᱮᱱᱮᱡ ᱥᱮᱨᱮᱧ ᱠᱚ ᱱᱟᱜ ᱢᱮᱱᱟᱜ ᱟᱠᱟᱫ, ᱚᱱᱟ ᱥᱟᱶᱛᱮ ᱥᱤᱨᱯᱟᱹ ᱯᱨᱟᱭᱤᱡᱽ ᱠᱚ ᱞᱮᱠᱷᱟᱱ ᱟᱹᱰᱤ ᱜᱟᱱ ᱜᱮ ᱱᱟᱜ ᱛᱟᱵᱚᱱ ᱱᱚᱰᱮ ᱢᱮᱱᱟᱜ ᱟᱠᱟᱫᱼᱟ᱾ ᱫᱮᱠᱷᱟᱣ ᱧᱚᱜ ᱟᱵᱚᱱ ᱠᱟᱹᱱᱟᱹᱧ ᱱᱟᱯᱟᱭ ᱫᱷᱟᱨᱟ᱾ ᱱᱚᱜᱼᱚᱭ ᱛᱟᱨᱟ ᱚᱱᱟ ᱯᱨᱟᱭᱤᱡᱽ ᱢᱮᱱᱟᱜ ᱟᱠᱟᱫ, ᱟᱨ ᱱᱚᱣᱟ ᱫᱚ ᱱᱟᱜ ᱠᱷᱮᱞ ᱠᱩᱫ ᱡᱟᱦᱟᱸ ᱛᱟᱵᱚᱱ ᱥᱯᱳᱨᱴᱥ ᱯᱨᱳᱜᱨᱟᱢ ᱢᱮᱱᱟᱜ ᱟᱠᱟᱫ ᱛᱟᱵᱚᱱ, ᱚᱱᱟ ᱵᱟᱠᱷᱨᱟ ᱯᱨᱟᱭᱤᱡᱽ ᱠᱚ ᱯᱮ ᱧᱮᱞ ᱫᱟᱲᱮᱭᱟᱜ ᱠᱟᱱᱟ, ᱛᱟᱵᱚᱱ ᱰᱨᱮᱥᱤᱝ ᱴᱮᱵᱩᱞ ᱠᱚ ᱢᱮᱱᱟᱜ ᱟᱠᱟᱫ, ᱚᱱᱟ ᱥᱟᱶᱛᱮ ᱱᱚᱛᱮ ᱱᱟᱜ ᱛᱟᱵᱚᱱ ᱯᱷᱮᱱ ᱠᱚ ᱱᱟᱜ ᱢᱮᱱᱟᱜ ᱟᱠᱟᱫ, ᱟᱞᱱᱟ ᱠᱚ ᱢᱮᱱᱟᱜ ᱟᱠᱟᱫ, ᱰᱨᱮᱥᱤᱝ ᱴᱮᱵᱩᱞ ᱠᱚ ᱢᱮᱱᱟᱜ ᱟᱠᱟᱫ, ᱧᱮᱞ ᱧᱚᱜ ᱯᱮ ᱛᱟᱵᱚᱱ ᱟᱹᱰᱤ ᱜᱟᱱ ᱢᱮᱱᱟᱜᱼᱟ ᱰᱨᱮᱥᱤᱝ ᱴᱮᱵᱩᱞ ᱠᱚ, ᱧᱮᱞ ᱫᱟᱲᱮᱭᱟᱜ ᱠᱟᱱ ᱜᱚᱴᱟ ᱱᱟᱜ ᱯᱩᱨᱟᱹ ᱠᱚ ᱛᱚᱞ ᱮᱥᱮᱫ ᱟᱠᱟᱫᱼᱟ᱾ ᱱᱚᱜᱼᱚ ᱱᱚᱝᱠᱟ ᱛᱟᱵᱚᱱ ᱯᱩᱨᱟᱹᱯᱩᱨᱤ ᱱᱤᱛᱚᱜ ᱫᱚ ᱵᱚ ᱥᱮᱴᱮᱨ ᱩᱛᱟᱹᱨ ᱠᱟᱱᱟ ᱛᱟᱵᱚᱱ ᱱᱚᱣᱟ ᱪᱟᱯᱲᱟ ᱥᱯᱳᱨᱴ ᱯᱷᱤᱞᱰ ᱛᱮ᱾ ᱟᱹᱰᱤ ᱱᱟᱯᱟᱭ ᱜᱮ ᱱᱚᱜᱼᱚ ᱱᱚᱝᱠᱟ ᱛᱟᱵᱚᱱ ᱡᱟᱦᱟᱸ ᱠᱷᱮᱞ ᱠᱚ ᱟᱹᱰᱤ ᱱᱟᱯᱟᱭ ᱜᱮ ᱱᱟᱜ ᱪᱟᱹᱞᱩ ᱟᱠᱟᱱᱟ, ᱦᱮᱸ ᱥᱮ᱾ ᱛᱚ ᱱᱚᱛᱮ ᱱᱟᱜ ᱱᱩᱠᱩ ᱢᱮᱱᱟᱜ ᱠᱚᱣᱟ ᱯᱮᱲᱟ ᱦᱚᱲ ᱠᱚ, ᱱᱩᱠᱩ ᱥᱟᱶ ᱜᱮ ᱱᱟᱜ ᱵᱚ ᱜᱟᱯᱟᱞ ᱢᱟᱨᱟᱣ ᱧᱚᱜᱼᱟ, ᱥᱮ ᱚᱠᱟ ᱠᱷᱚᱱ ᱠᱚ ᱦᱮᱡ ᱟᱠᱟᱱᱟ᱾ ᱛᱚ ᱯᱩᱭᱞᱩ ᱨᱮᱫᱚ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱯᱩᱠᱷᱩᱨᱤᱭᱟᱹ᱾ ᱯᱩᱠᱷᱩᱨᱤᱭᱟᱹ? ᱦᱳᱭ᱾ ᱚᱠᱟ ᱯᱩᱠᱷᱩᱨᱤᱭᱟᱹ? ᱨᱟᱛ ᱯᱩᱠᱷᱩᱨᱤᱭᱟᱹ᱾ ᱟᱹᱵᱤᱱ ᱫᱚ? ᱟᱹᱞᱤᱧ ᱦᱚᱸ ᱚᱸᱰᱮ ᱨᱮᱱ ᱜᱮ᱾ ᱚᱸᱰᱮ ᱨᱮᱱ ᱜᱮ᱾ ᱟᱹᱵᱤᱱ ᱫᱚ ᱚᱠᱟ ᱨᱮᱱ? ᱪᱟᱯᱲᱟ᱾ ᱚ, ᱟᱯᱮ ᱫᱚ ᱦᱟᱸᱜ ᱱᱚᱰᱮ ᱨᱮᱱ ᱜᱮ? ᱟᱜᱮ᱾ ᱟᱪᱪᱷᱟ, ᱟᱨ ᱱᱚᱝᱠᱟ ᱯᱟᱛᱟ ᱠᱷᱚᱱᱟᱜ ᱯᱮ ᱦᱩᱭ ᱥᱟᱹᱛ ᱦᱚᱪᱚᱭᱟ, ᱱᱚᱣᱟ ᱫᱚ ᱱᱤᱭᱟᱹ ᱵᱚᱨᱥᱚ ᱜᱮ ᱪᱮ ᱟᱨᱚ ᱚᱱᱠᱟ ᱢᱟᱱᱮ ᱟᱹᱰᱤ ᱫᱤᱱ ᱠᱷᱚᱱᱟᱜ ᱜᱮ ᱦᱩᱭ ᱥᱟᱹᱛ ᱟᱹᱜᱩ ᱟᱠᱟᱱᱟ? ᱟᱹᱰᱤ ᱫᱤᱱ ᱠᱷᱚᱱᱟᱜ ᱜᱮ᱾ ᱟᱹᱰᱤ ᱫᱤᱱ ᱠᱷᱚᱱᱟᱜ ᱜᱮ᱾ ᱛᱚ ᱢᱟᱲᱟᱝ ᱠᱚ ᱪᱮᱫ ᱞᱮᱠᱟ ᱠᱚ ᱵᱷᱤᱲᱚᱜᱼᱟ? ᱡᱟᱹᱥᱛᱤ ᱜᱮᱠᱚ ᱵᱷᱤᱲᱚᱜᱼᱟ᱾ ᱥᱚᱠᱛᱚ ᱜᱮ ᱪᱮ? ᱟᱹᱰᱤ ᱱᱟᱯᱟᱭ ᱠᱟᱛᱷᱟ᱾ ᱟᱠᱚ ᱫᱚ ᱱᱟᱜ ᱱᱚᱰᱮ ᱨᱮᱱ ᱠᱟᱱ ᱜᱮᱭᱟ ᱠᱚ, ᱦᱮᱸ ᱪᱮ? ᱛᱚ ᱟᱨ ᱪᱮᱫ ᱠᱚ ᱢᱮᱱᱟᱜ ᱟᱠᱟᱫ ᱧᱤᱫᱟᱹ ᱟᱸᱜᱟ ᱵᱟᱠᱷᱨᱟ ᱠᱚ ᱪᱮ ᱱᱚᱣᱟ ᱥᱯᱳᱨᱴᱥ ᱥᱩᱢᱩᱝ ᱜᱮ? ᱧᱤᱫᱟᱹ ᱟᱸᱜᱟ ᱵᱟᱠᱷᱨᱟ᱾ ᱞᱟᱜᱽᱲᱮ ᱮᱱᱮᱡ? ᱟᱪᱪᱷᱟ, ᱯᱨᱟᱭᱤᱡᱽ ᱠᱚ ᱢᱮᱱᱟᱜ ᱟᱠᱟᱫ? ᱦᱚᱸ᱾ ᱟᱪᱪᱷᱟ, ᱱᱚᱜᱼᱚ ᱱᱚᱝᱠᱟ ᱛᱟᱵᱚᱱ ᱞᱟᱜᱽᱲᱮ ᱮᱱᱮᱡ ᱠᱷᱚᱱᱟᱜ ᱢᱮᱱᱟᱜ ᱟᱠᱟᱫ᱾ ᱛᱚ ᱱᱚᱣᱟ ᱞᱟᱜᱽᱲᱮ ᱮᱱᱮᱡ ᱫᱚ ᱱᱤᱭᱟᱹ ᱫᱷᱟᱣ ᱜᱮ ᱦᱩᱭᱩᱜ ᱠᱟᱱᱟ ᱪᱮ ᱢᱟᱲᱟᱝ ᱡᱚᱠᱷᱟ ᱠᱚ ᱦᱩᱭᱩᱜ ᱜᱮᱭᱟ? ᱢᱟᱲᱟᱝ ᱡᱚᱠᱷᱟ ᱠᱚ ᱦᱩᱭᱩᱜ ᱜᱮᱭᱟ᱾ ᱟᱪᱪᱷᱟ, ᱢᱟᱲᱟᱝ ᱡᱚᱠᱷᱟ᱾ ᱛᱚ ᱱᱚᱜᱼᱚ ᱱᱚᱝᱠᱟ ᱛᱟᱵᱚᱱ ᱢᱟᱱᱮ ᱯᱨᱚᱛᱮᱠ ᱵᱚᱨᱥᱚ ᱜᱮ ᱱᱟᱜ ᱞᱟᱜᱽᱲᱮ ᱮᱱᱮᱡ ᱠᱷᱚᱱᱟᱜ ᱛᱟᱦᱮᱱ ᱠᱟᱱ ᱜᱮᱭᱟ ᱛᱟᱵᱚᱱ᱾ ᱥᱯᱳᱨᱴᱥ ᱥᱟᱶᱛᱮ ᱛᱟᱵᱚᱱ ᱧᱤᱫᱟᱹ ᱟᱸᱜᱟ ᱵᱟᱠᱷᱨᱟ ᱟᱨ ᱥᱟᱶᱛᱟ ᱨᱮᱱᱟᱜ ᱦᱚᱨᱚᱜ ᱵᱟᱸᱫᱮ ᱠᱟᱛᱮ ᱟᱵᱚᱣᱟᱜ ᱥᱟᱶᱛᱟ ᱨᱮᱱᱟᱜ ᱡᱟᱦᱟᱸ ᱢᱮᱱᱟᱜ ᱟᱠᱟᱫ ᱛᱟᱵᱚᱱ ᱞᱟᱜᱽᱲᱮ ᱮᱱᱮᱡ ᱛᱩᱢᱫᱟᱜ ᱴᱟᱢᱟᱠ ᱠᱟᱛᱮ ᱜᱮ ᱱᱟᱜ ᱛᱟᱵᱚᱱ ᱮᱱᱮᱡ ᱥᱮᱨᱮᱧ ᱠᱚᱫᱚ ᱦᱩᱭ ᱥᱟᱹᱛᱚᱜᱼᱟ᱾ ᱛᱚ ᱟᱯᱮ ᱫᱚ ᱚᱠᱟ ᱞᱮᱠᱟ ᱱᱚᱰᱮ ᱫᱚ ᱯᱮᱲᱟ ᱫᱚ? ᱟᱞᱮ ᱯᱩᱠᱷᱩᱨᱤᱭᱟᱹ ᱨᱮᱱ ᱜᱮ ᱠᱟᱱᱟᱞᱮ᱾ ᱦᱳᱭᱛᱚ ᱵᱟᱝ, ᱯᱮᱲᱟ ᱫᱚ ᱚᱠᱟ ᱞᱮᱠᱟ? ᱦᱚᱯᱚᱱ ᱟᱭᱳ ᱚᱲᱟᱜ᱾ ᱱᱚᱰᱮ ᱜᱮ? ᱦᱳᱭ᱾ ᱟᱪᱪᱷᱟ, ᱛᱚ ᱢᱟᱲᱟᱝ ᱠᱚ ᱯᱮ ᱦᱮᱡ ᱵᱟᱲᱟ ᱟᱠᱟᱱ ᱜᱮᱭᱟ ᱪᱮ ᱱᱤᱭᱟᱹ ᱡᱮᱠᱷᱟ ᱜᱮ? ᱢᱟᱲᱟᱝ ᱫᱷᱟᱣ ᱞᱮ ᱦᱮᱡ ᱟᱠᱟᱱᱟ᱾ ᱢᱟᱲᱟᱝ ᱠᱚ? ᱦᱳᱭ᱾ ᱟᱪᱪᱷᱟ, ᱛᱚ ᱪᱮᱫ ᱞᱮᱠᱟ ᱦᱮᱡ ᱠᱟᱛᱮ ᱨᱟᱹᱥᱠᱟᱹ ᱠᱚ ᱵᱩᱡᱷᱟᱹᱜ ᱠᱟᱱᱟ? ᱨᱟᱹᱥᱠᱟᱹ, ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱵᱩᱡᱷᱟᱹᱜ ᱠᱟᱱ ᱜᱮᱭᱟ ᱪᱮ? ᱦᱳᱭ᱾ ᱟᱪᱪᱷᱟ, ᱟᱹᱰᱤ ᱱᱟᱯᱟᱭ ᱱᱟᱯᱟᱭ ᱠᱷᱮᱞ ᱠᱚ ᱱᱟᱜ ᱢᱮᱱᱟᱜ ᱟᱠᱟᱫ, ᱛᱚ ᱚᱱᱟ ᱠᱚᱨᱮ ᱫᱚ ᱱᱟᱜ ᱯᱮ ᱟᱬᱜᱚᱱᱟ ᱪᱮ ᱵᱟᱝ ᱜᱮ? ᱟᱬᱜᱚᱱᱟᱞᱮ᱾ ᱟᱬᱜᱚ ᱜᱮ ᱪᱮ? ᱦᱳᱭ᱾ ᱟᱪᱪᱷᱟ, ᱟᱨ ᱧᱤᱫᱟᱹ ᱠᱚᱢᱟ ᱚᱠᱟ ᱞᱮᱠᱟ ᱮᱱᱮᱡ ᱥᱮᱨᱮᱧ ᱠᱚ ᱢᱮᱱᱟᱜ ᱟᱠᱟᱫ ᱪᱮ ᱚᱠᱟ ᱞᱮᱠᱟ? ᱛᱚ ᱚᱱᱛᱮ ᱫᱚ ᱮᱱᱮᱡ ᱥᱮᱨᱮᱧ ᱠᱚᱫᱚ ᱦᱩᱭᱩᱜᱼᱟ ᱪᱮ ᱵᱟᱝ ᱜᱮ? ᱦᱩᱭᱩᱜ ᱜᱮᱭᱟ ᱯᱟᱞᱮ᱾ ᱦᱳᱭᱛᱚ ᱵᱟᱝ, ᱮᱱᱮᱡ ᱟᱵᱤᱱ ᱪᱮ ᱱᱟᱜ ᱵᱟᱝ ᱜᱮ? ᱮᱱᱮᱡ ᱜᱮᱭᱟ ᱱᱟᱜ᱾ ᱮᱱᱮᱡ ᱜᱮᱭᱟ ᱪᱮ ᱵᱟᱝ? ᱯᱨᱟᱭᱤᱡᱽ ᱠᱚ ᱢᱮᱱᱟᱜ ᱟᱠᱟᱫ ᱪᱮ ᱚᱠᱟ ᱞᱮᱠᱟ? ᱦᱳᱭ᱾ ᱦᱮᱸ ᱪᱮ? ᱦᱳᱭ, ᱦᱳᱭ᱾ ᱚᱱᱟ ᱠᱚᱦᱚᱸ ᱮᱱᱮᱡ ᱥᱮᱨᱮᱧ ᱢᱟ ᱜᱮ ᱡᱚᱠᱷᱚᱱ ᱯᱮᱲᱟ ᱱᱟᱜ ᱯᱮ ᱦᱮᱡ ᱟᱠᱟᱱ ᱜᱮᱭᱟ, ᱦᱮᱸ ᱪᱮ? ᱱᱤᱦᱟᱹᱛ ᱚᱱᱟ ᱠᱚᱫᱚ ᱮᱱᱮᱡ ᱥᱮᱨᱮᱧ ᱢᱟ ᱟᱵᱚᱣᱟᱜ ᱡᱟᱦᱟᱸ ᱛᱤᱱᱟᱹᱜ ᱢᱮᱱᱟᱜ ᱟᱠᱟᱫ ᱠᱟᱞᱪᱟᱨ ᱨᱮᱱᱟᱜ ᱮᱱᱮᱡ ᱥᱮᱨᱮᱧ ᱠᱚ ᱟᱨ ᱵᱟᱝᱟ ᱠᱟᱹᱢᱤ ᱦᱚᱨᱟ ᱠᱚ, ᱚᱱᱟ ᱠᱚᱫᱚ ᱱᱤᱦᱟᱹᱛᱤ ᱟᱵᱚ ᱜᱮ ᱱᱟᱜ ᱵᱚ ᱵᱟᱧᱪᱟᱣ ᱫᱚᱦᱚᱭᱟ᱾ ᱚᱱᱟ ᱠᱚᱫᱚ ᱫᱤᱠᱩ ᱯᱩᱥᱤ ᱠᱚᱢᱟ ᱚᱱᱟ ᱠᱚᱢᱟ ᱱᱟᱜ ᱵᱟᱠᱚ ᱮᱱᱮᱡ ᱥᱮᱨᱮᱧᱟ ᱪᱮ ᱟᱵᱚᱣᱟᱜ ᱫᱚ᱾ ᱦᱳᱭ᱾ ᱦᱳᱭ, ᱟᱵᱚᱣᱟᱜ ᱫᱚ ᱟᱵᱚᱣᱟᱜ ᱦᱚᱨᱚᱜ ᱵᱟᱸᱫᱮ, ᱡᱟᱦᱟᱸ ᱞᱮᱠᱟ ᱦᱚᱨᱚᱜ ᱵᱟᱸᱫᱮ ᱠᱟᱛᱮ ᱵᱤᱱ ᱦᱮᱡ ᱟᱠᱟᱱᱟ ᱟᱵᱚᱣᱟᱜ, ᱦᱳᱭ᱾ ᱚᱱᱟ ᱥᱟᱶᱛᱮ ᱟᱵᱚᱣᱟᱜ ᱡᱟᱦᱟᱸ ᱮᱱᱮᱡ ᱥᱮᱨᱮᱧ ᱠᱚ ᱢᱮᱱᱟᱜ ᱟᱠᱟᱫ, ᱚᱱᱟ ᱠᱚᱫᱚ ᱟᱵᱚ ᱜᱮ ᱱᱟᱜ ᱵᱚ ᱵᱟᱧᱪᱟᱣ ᱫᱚᱦᱚ ᱠᱟᱜᱼᱟ᱾ ᱦᱳᱭ᱾ ᱛᱚ ᱪᱮᱫ ᱞᱮᱠᱟ ᱱᱤᱭᱟᱹ ᱫᱷᱟᱣ ᱱᱚᱰᱮ ᱵᱷᱤᱲ ᱠᱚᱵᱤᱱ ᱵᱩᱡᱷᱟᱹᱣᱮᱫᱼᱟ? ᱱᱤᱭᱟᱹ ᱫᱷᱟᱣ ᱫᱚ ᱪᱮᱫ ᱞᱮᱠᱟ? ᱯᱩᱨᱟᱹ ᱵᱷᱤᱲ ᱜᱮ, ᱚᱱᱟ ᱠᱚᱢ ᱠᱚᱢ᱾ ᱯᱩᱨᱟᱹ ᱜᱮ? ᱦᱳᱭ᱾ ᱟᱪᱪᱷᱟ, ᱛᱚ ᱟᱨᱚ ᱪᱮᱫ ᱠᱚᱠᱚ ᱯᱚᱨᱤᱵᱚᱨᱛᱚᱱ ᱧᱚᱜᱟ ᱠᱚᱢᱤᱴᱤ ᱠᱚ, ᱪᱮ ᱟᱨ ᱱᱤᱝᱠᱟᱹ ᱫᱷᱟᱨᱟ ᱜᱮ ᱛᱟᱦᱮᱱ ᱢᱟ, ᱪᱮ ᱪᱮᱫ ᱞᱮᱠᱟ ᱟᱨᱚ ᱱᱟᱯᱟᱭ ᱫᱷᱟᱨᱟ ᱠᱚ ᱫᱚᱦᱚᱭ ᱢᱟ ᱯᱨᱳᱜᱨᱟᱢ ᱠᱚ, ᱪᱮ ᱱᱚᱝᱠᱟ ᱫᱷᱟᱨᱟ ᱜᱮ? ᱱᱟᱯᱟᱭ ᱫᱷᱟᱨᱟ ᱠᱚ ᱫᱚᱦᱚᱭ ᱢᱟ᱾ ᱟᱨᱦᱚᱸ? ᱦᱳᱭ᱾ ᱢᱟᱱᱮ ᱦᱚᱲ ᱪᱮᱫ ᱞᱮᱠᱟ ᱛᱮᱠᱚ ᱟᱴᱨᱟᱠᱴᱚᱜ ᱢᱟ, ᱦᱤᱡᱩᱜ ᱢᱟᱠᱚ, ᱥᱯᱳᱨᱴ ᱧᱮᱞ, ᱯᱨᱳᱜᱨᱟᱢ ᱧᱮᱞ, ᱚᱱᱠᱟ ᱫᱷᱟᱨᱟ ᱪᱮ? ᱦᱳᱭ᱾ ᱦᱳᱭ, ᱦᱳᱭ᱾ ᱱᱚᱜᱼᱚ ᱱᱚᱝᱠᱟ ᱛᱟᱵᱚᱱ ᱱᱟᱯᱟᱭ ᱫᱷᱟᱨᱟ ᱯᱨᱳᱜᱨᱟᱢ ᱡᱩᱫᱤ ᱚᱱᱟ ᱟᱴᱨᱟᱠᱥᱚᱱ, ᱟᱴᱨᱟᱠᱴᱤᱵᱷ ᱞᱮᱠᱟᱱᱟᱜ ᱯᱨᱳᱜᱨᱟᱢ ᱠᱚ ᱫᱚᱦᱚᱭᱟ, ᱱᱤᱦᱟᱹᱛᱤ ᱦᱚᱲ ᱠᱚ ᱦᱮᱡ ᱞᱟᱹᱜᱤᱫ ᱠᱚ ᱵᱚᱲᱦᱮᱜᱼᱟ᱾ ᱚᱱᱮ ᱚᱱᱠᱟᱱ ᱫᱷᱟᱨᱟ ᱯᱨᱳᱜᱨᱟᱢ ᱫᱚᱦᱚ ᱞᱮᱠᱷᱟᱱ ᱫᱚ ᱟᱹᱰᱤ ᱱᱟᱯᱟᱭᱚᱜᱼᱟ, ᱚᱱᱟᱜᱮ ᱪᱮᱦᱨᱟ᱾ ᱡᱟᱦᱟᱸ ᱛᱤᱱᱟᱹᱜ ᱜᱮ ᱯᱨᱳᱜᱨᱟᱢ ᱠᱚᱵᱚ ᱫᱚᱦᱚᱭᱮᱫᱼᱟ, ᱛᱚ ᱱᱚᱜᱼᱚ ᱱᱚᱝᱠᱟᱱᱟᱜ ᱞᱟᱹᱭ ᱵᱟᱲᱟ ᱧᱚᱜ ᱠᱮᱫᱟ ᱠᱚ ᱢᱤᱫ ᱵᱟᱨ ᱯᱮ ᱯᱚᱫ ᱟᱵᱚ ᱯᱟᱦᱴᱟ ᱥᱮᱫ ᱠᱷᱚᱱ, ᱟᱨ ᱠᱞᱟᱵᱽ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱢᱟ ᱡᱚᱦᱟᱨ ᱜᱮ᱾ ᱡᱚᱦᱟᱨ ᱜᱮ᱾ ᱱᱚᱜᱼᱚ ᱱᱚᱝᱠᱟ ᱛᱟᱵᱚᱱ ᱱᱤᱛᱚᱜ ᱡᱟᱦᱟᱸ ᱤᱵᱷᱮᱱᱴ ᱢᱮᱱᱟᱜ ᱟᱠᱟᱫ, ᱟᱹᱰᱤ ᱱᱟᱯᱟᱭ ᱜᱮ ᱱᱟᱜ ᱛᱟᱵᱚᱱ ᱱᱤᱛᱚᱜ ᱦᱩᱭ ᱥᱟᱹᱛᱚᱜᱼᱟ᱾ ᱟᱹᱰᱤ ᱜᱟᱱ ᱜᱮ ᱱᱟᱜ ᱠᱚ ᱵᱚᱞᱚ ᱟᱠᱟᱱᱟ ᱛᱟᱵᱚᱱ, ᱟᱯᱮ ᱯᱮ ᱧᱮᱞ ᱫᱟᱲᱮᱭᱟᱜ ᱠᱟᱱᱟ ᱛᱟᱵᱚᱱ ᱱᱩᱠᱩ ᱡᱟᱦᱟᱸ ᱛᱟᱵᱚᱱ ᱥᱟᱹᱲᱤ ᱵᱟᱸᱫᱮ ᱠᱩᱲᱤ ᱠᱚᱣᱟᱜ ᱛᱟᱵᱚᱱ ᱱᱤᱛᱚᱜ ᱪᱷᱮᱢᱮᱠ ᱛᱟᱲᱟᱢ ᱢᱮᱱᱟᱜ ᱟᱠᱟᱫ, ᱛᱚ ᱚᱱᱟᱨᱮ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ, ᱵᱷᱟᱜᱽ ᱠᱚ ᱤᱫᱤ ᱟᱠᱟᱫ, ᱟᱯᱮ ᱯᱮ ᱧᱮᱞ ᱫᱟᱲᱮᱭᱟᱜ ᱠᱟᱱ ᱜᱮᱭᱟ ᱛᱟᱵᱚᱱ᱾ ᱟᱹᱰᱤ ᱱᱟᱯᱟᱭ ᱵᱩᱡᱷᱟᱹᱜ ᱱᱚᱝᱠᱟ ᱛᱟᱵᱚᱱ᱾ ᱛᱚ ᱧᱮᱞᱮᱫᱼᱟ ᱱᱟᱜ ᱵᱚᱱ ᱚᱠᱟ ᱞᱮᱠᱟ ᱦᱩᱭ ᱥᱟᱹᱛᱚᱜ ᱠᱟᱱᱟ᱾ ᱛᱚ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱨᱮ ᱟᱹᱰᱤ ᱜᱟᱱ ᱜᱮ ᱱᱟᱜ ᱠᱚ ᱯᱟᱨᱴᱤᱥᱤᱯᱮᱴ ᱟᱠᱟᱫ ᱛᱟᱵᱚᱱ ᱪᱷᱮᱢᱮᱠ ᱛᱟᱲᱟᱢ ᱵᱟᱠᱷᱨᱟ᱾ ᱛᱚ ᱴᱷᱤᱠ ᱜᱮᱭᱟ, ᱱᱩᱠᱩ ᱥᱟᱞᱟᱜ ᱵᱚ ᱜᱟᱯᱟᱞ ᱢᱟᱨᱟᱣ ᱧᱚᱜᱚᱜᱼᱟ ᱪᱮ ᱚᱠᱟ ᱚᱠᱟ ᱠᱚᱨᱮᱱ ᱱᱟᱜ ᱠᱚ ᱯᱟᱨᱴᱤᱥᱤᱯᱮᱴ ᱟᱠᱟᱫᱼᱟ᱾ ᱟᱹᱵᱤᱱ ᱫᱚ ᱚᱲᱟᱜ ᱫᱚ ᱚᱠᱟᱨᱮ? ᱥᱚᱬᱥᱤ᱾ ᱚᱠᱟ ᱥᱮᱫ ᱚᱱᱟ ᱫᱚ? ᱨᱟᱡᱽᱱᱚᱜᱚᱨ᱾ ᱨᱟᱡᱽᱱᱚᱜᱚᱨ, ᱡᱷᱟᱲᱠᱷᱚᱸᱰ᱾ ᱡᱷᱟᱲᱠᱷᱚᱸᱰ᱾ ᱦᱮᱸ᱾ ᱟᱪᱪᱷᱟ, ᱡᱟᱭᱦᱳᱠ, ᱱᱚᱰᱮ ᱱᱟᱜ ᱵᱤᱱ ᱦᱮᱡ ᱟᱠᱟᱱᱟ, ᱦᱮᱸ ᱪᱮ? ᱛᱚ ᱱᱚᱣᱟ ᱪᱷᱮᱢᱮᱠ ᱛᱟᱲᱟᱢ ᱵᱟᱠᱷᱨᱟ ᱟᱹᱰᱤ ᱱᱟᱯᱟᱭ ᱜᱮ ᱱᱟᱜ ᱡᱟᱦᱳ ᱯᱟᱨᱴᱤᱥᱤᱯᱮᱴ ᱞᱟᱹᱜᱤᱫ ᱵᱤᱱ᱾ ᱛᱚ ᱱᱟᱯᱟᱭ ᱫᱷᱟᱨᱟ ᱜᱮ ᱱᱟᱜ ᱯᱟᱨᱯᱷᱚᱨᱢᱮᱱᱥ ᱵᱤᱱ, ᱦᱮᱸ ᱪᱮ? ᱟᱹᱵᱤᱱ ᱫᱚ ᱚᱠᱟᱨᱮ ᱚᱲᱟᱜ ᱫᱚ? ᱴᱤᱝᱜᱤᱨᱤᱭᱟᱹ᱾ ᱟᱹᱵᱤᱱ ᱦᱚᱸ ᱴᱤᱝᱜᱤᱨᱤᱭᱟᱹ? ᱦᱳᱭ᱾ ᱧᱩᱛᱩᱢ ᱛᱟᱹᱵᱤᱱ? ᱠᱷᱩᱥᱤ ᱥᱚᱨᱮᱱ᱾ ᱟᱹᱵᱤᱱ ᱫᱚ ᱚᱠᱟᱨᱮ ᱚᱲᱟᱜ ᱫᱚ? ᱟᱹᱞᱤᱧ ᱦᱚᱸ ᱴᱤᱝᱜᱤᱨᱤᱭᱟᱹ᱾ ᱴᱤᱝᱜᱤᱨᱤᱭᱟᱹ ᱜᱮ? ᱦᱳᱭ᱾ ᱴᱷᱤᱠ ᱜᱮᱭᱟ, ᱟᱹᱵᱤᱱ ᱦᱚᱸ ᱱᱟᱯᱟᱭ ᱫᱷᱟᱨᱟ ᱜᱮ ᱱᱟᱜ, ᱦᱮᱸ ᱪᱮ? ᱟᱹᱵᱤᱱ ᱫᱚ? ᱯᱩᱠᱷᱩᱨᱤᱭᱟᱹ᱾ ᱯᱩᱠᱷᱩᱨᱤᱭᱟᱹ, ᱦᱮᱸ ᱪᱮ? ᱟᱹᱵᱤᱱ? ᱟᱹᱞᱤᱧ ᱦᱚᱸ ᱯᱩᱠᱷᱩᱨᱤᱭᱟᱹ ᱜᱮ᱾ ᱯᱩᱠᱷᱩᱨᱤᱭᱟᱹ, ᱱᱩᱠᱩ ᱥᱟᱞᱟᱜ ᱠᱩᱞᱤ ᱧᱚᱜ ᱟᱠᱟᱫ ᱠᱤᱱᱟ ᱛᱚ᱾ ᱟᱹᱵᱤᱱ ᱫᱚ ᱚᱠᱟᱨᱮ ᱚᱲᱟᱜ ᱫᱚ? ᱦᱮᱸ? ᱪᱟᱨᱠᱷᱟ ᱜᱷᱩᱴᱩ᱾ ᱚᱠᱟ ᱪᱟᱨᱠᱷᱟ ᱜᱷᱩᱴᱩ? ᱚᱱᱛᱮ ᱛᱤᱨᱤᱧ ᱥᱮᱫᱟᱜ᱾ ᱛᱤᱨᱤᱧ? ᱦᱳᱭ᱾ ᱱᱩᱠᱩ ᱫᱚ ᱛᱤᱨᱤᱧ ᱪᱟᱨᱠᱷᱟ ᱜᱷᱩᱴᱩ ᱛᱟᱵᱚᱱ᱾ ᱱᱟᱣᱟ ᱫᱷᱟᱨᱟ ᱜᱮ ᱱᱟᱜ ᱠᱤᱱ ᱧᱮᱞᱚᱜ ᱠᱟᱱᱟ, ᱵᱟᱵᱚ ᱴᱷᱤᱠᱟᱹᱭᱮᱫ ᱠᱤᱱᱟ, ᱦᱮᱸ ᱪᱮ? ᱛᱚ ᱚᱠᱟ ᱠᱟᱱᱟ ᱱᱚᱰᱮ ᱫᱚ ᱯᱮᱲᱟ ᱫᱚ? ᱱᱚᱰᱮ ᱜᱮ᱾ ᱯᱮᱲᱟ? ᱦᱳᱭ᱾ ᱟᱪᱪᱷᱟ, ᱛᱚ ᱡᱟᱭᱦᱳᱠ, ᱱᱚᱣᱟ ᱪᱷᱮᱢᱮᱠ ᱛᱟᱲᱟᱢ ᱨᱮ ᱱᱟᱜ, ᱪᱷᱮᱢᱮᱠ ᱛᱟᱲᱟᱢ ᱨᱮ ᱟᱹᱵᱤᱱ ᱦᱟᱸᱜ ᱵᱤᱱ ᱯᱟᱨᱴᱤᱥᱤᱯᱮᱴ ᱟᱠᱟᱫ, ᱦᱮᱸ ᱥᱮ? ᱛᱚ ᱟᱹᱰᱤ ᱜᱟᱱ ᱜᱮ ᱱᱟᱜ ᱠᱚ ᱟᱬᱜᱚ ᱟᱠᱟᱱᱟ᱾ ᱛᱚ ᱚᱱᱟ ᱯᱟᱦᱴᱟ ᱱᱚᱣᱟ ᱪᱷᱮᱢᱮᱠ ᱛᱟᱲᱟᱢ ᱨᱮᱱᱟᱜ ᱛᱟᱲᱟᱢ ᱯᱮ ᱟᱨ ᱥᱤᱨᱯᱟᱹ ᱧᱟᱢ ᱵᱟᱠᱷᱨᱟ ᱨᱮᱱᱟᱜ ᱪᱮᱥᱴᱟᱭ ᱯᱮ, ᱦᱮᱸ ᱥᱮ? ᱦᱳᱭ᱾ ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱮᱫᱼᱟ ᱡᱮᱢᱚᱱ ᱯᱟᱨᱴᱤᱥᱤᱯᱮᱴ ᱞᱟᱹᱜᱤᱫ ᱛᱮ? ᱨᱟᱹᱥᱠᱟᱹ ᱜᱮ ᱵᱩᱡᱷᱟᱹᱜ ᱠᱟᱱᱟ, ᱦᱳᱭ᱾ ᱟᱹᱵᱤᱱ ᱫᱚ ᱚᱠᱟᱨᱮ ᱚᱲᱟᱜ? ᱟᱹᱞᱤᱧ ᱪᱟᱸᱫᱽᱲᱟ᱾ ᱪᱟᱸᱫᱽᱲᱟ᱾ ᱟᱪᱪᱷᱟ, ᱟᱹᱵᱤᱱ ᱫᱚ? ᱥᱟᱹᱜᱟᱹ ᱜᱷᱩᱴᱩ᱾ ᱥᱟᱹᱜᱟᱹ ᱜᱷᱩᱴᱩ, ᱚᱱᱟ ᱵᱚᱦᱚᱲᱫᱟ ᱵᱞᱚᱠ? ᱦᱚᱸ᱾ ᱟᱹᱵᱤᱱ? ᱞᱩᱯᱩᱝ᱾ ᱞᱩᱯᱩᱝ᱾ ᱱᱩᱠᱤᱱ ᱫᱚ ᱛᱟᱵᱚᱱ ᱞᱩᱯᱩᱝ ᱨᱤᱱ, ᱛᱤᱨᱤᱝ ᱵᱞᱚᱠ ᱦᱮᱸ ᱪᱮ? ᱟᱹᱵᱤᱱ ᱫᱚ? ᱠᱮᱣᱚᱱᱡᱷᱚᱨ᱾ ᱠᱮᱣᱚᱱᱡᱷᱚᱨ, ᱟᱹᱰᱤ ᱡᱤᱞᱤᱧ ᱠᱷᱚᱱ ᱦᱮᱡ ᱟᱠᱟᱱᱟ᱾ ᱱᱚᱰᱮ ᱫᱚ ᱚᱠᱟ ᱞᱮᱠᱟ ᱯᱟᱲᱟᱜᱼᱟ ᱫᱚ? ᱱᱚᱰᱮ ᱟᱹᱞᱤᱧ ᱨᱮᱱ ᱦᱩᱰᱤᱧ ᱵᱚᱭᱦᱟ ᱠᱤᱱ ᱡᱟᱶᱟᱭ ᱠᱟᱱᱟ᱾ ᱟᱪᱪᱷᱟ, ᱟᱹᱵᱤᱱ ᱫᱚ? ᱟᱹᱞᱤᱧ ᱫᱚ ᱵᱚᱲᱡᱷᱚᱨᱟ᱾ ᱦᱮᱸ? ᱵᱚᱲᱡᱷᱚᱨᱟ᱾ ᱟᱪᱪᱷᱟ, ᱟᱹᱵᱤᱱ ᱫᱚ? ᱠᱮᱣᱚᱱᱡᱷᱚᱨ᱾ ᱠᱮᱣᱚᱱᱡᱷᱚᱨ᱾ ᱟᱹᱵᱤᱱ ᱫᱚ ᱚᱠᱟ ᱞᱮᱠᱟ ᱯᱟᱲᱟᱜ ᱫᱚ? ᱫᱟᱹᱭ ᱛᱤᱧᱟᱹ᱾ ᱱᱚᱰᱮ? ᱴᱷᱤᱠ ᱜᱮᱭᱟ, ᱱᱟᱯᱟᱭ ᱫᱷᱟᱨᱟ ᱱᱟᱜ ᱪᱮᱥᱴᱟᱭ ᱯᱮ ᱥᱮ, ᱦᱳᱭ᱾ 6 ᱢᱟᱜᱽ ᱛᱟᱲᱟᱢ ᱨᱮ ᱥᱮ᱾ ᱟᱹᱵᱤᱱ ᱫᱚ ᱚᱠᱟᱨᱮ? ᱰᱩᱢᱟᱨ᱾ ᱦᱮᱸ? ᱰᱩᱢᱟᱨ᱾ ᱚᱱᱟ ᱫᱚ ᱚᱠᱟ ᱥᱮᱫ? ᱱᱚᱰᱮ ᱥᱩᱨ ᱜᱮᱭᱟ᱾ ᱥᱩᱨ ᱜᱮᱭᱟ᱾ ᱟᱹᱵᱤᱱ ᱫᱚ? ᱚᱲᱟᱜ? ᱵᱟᱹᱞᱤᱰᱤᱯᱟᱹ᱾ ᱚᱠᱟ ᱵᱟᱹᱞᱤᱰᱤᱯᱟᱹ? ᱱᱮᱥᱟ ᱰᱮᱢ ᱥᱩᱨ᱾ ᱟᱪᱪᱷᱟ, ᱴᱷᱤᱠ ᱜᱮᱭᱟ᱾ ᱟᱹᱵᱤᱱ ᱫᱚ? ᱟᱹᱞᱤᱧ ᱦᱚᱸ ᱱᱮᱥᱟ ᱰᱮᱢ ᱥᱩᱨ ᱜᱮ᱾ ᱟᱪᱪᱷᱟ, ᱟᱹᱵᱤᱱ? ᱦᱟᱛᱟ᱾ ᱦᱮᱸ? ᱦᱟᱛᱟ᱾ ᱡᱷᱟᱲᱠᱷᱚᱸᱰ? ᱧᱩᱛᱩᱢ ᱛᱟᱹᱵᱤᱱ? ᱦᱮᱸ? ᱧᱩᱛᱩᱢ? ᱧᱩᱛᱩᱢ ᱛᱟᱹᱞᱤᱧ ᱫᱤᱯᱤᱠᱟ᱾ ᱫᱤᱯᱤᱠᱟ, ᱫᱤᱯᱤᱠᱟ ᱪᱮᱞᱮ? ᱥᱟᱨᱫᱟᱨ᱾ ᱟᱪᱪᱷᱟ, ᱛᱚ ᱱᱟᱯᱟᱭ ᱫᱷᱟᱨᱟ ᱜᱮ ᱱᱟᱜ ᱟᱹᱵᱤᱱ ᱱᱚᱣᱟ 6 ᱢᱟᱜᱽ ᱛᱟᱲᱟᱢ ᱨᱮ ᱵᱤᱱ ᱟᱬᱜᱚ ᱟᱠᱟᱱᱟ, ᱦᱮᱸ ᱥᱮ? ᱛᱚ ᱪᱮᱫ ᱞᱮᱠᱟ ᱵᱤᱱ ᱵᱩᱡᱷᱟᱹᱣᱮᱫᱼᱟ? ᱱᱟᱯᱟᱭ ᱜᱮ ᱥᱮ? ᱦᱳᱭ, ᱱᱟᱯᱟᱭ ᱴᱷᱤᱠ ᱜᱮᱭᱟ, ᱜᱮ᱾ ᱱᱟᱯᱟᱭ ᱫᱷᱟᱨᱟ ᱛᱟᱲᱟᱢ ᱵᱤᱱ, ᱦᱮᱸ ᱥᱮ? ᱦᱳᱭ᱾ ᱟᱹᱵᱤᱱ? ᱨᱟᱩᱨᱠᱮᱞᱟ᱾ ᱟᱪᱪᱷᱟ, ᱴᱷᱤᱠ ᱜᱮᱭᱟ, ᱨᱩᱠᱤ ᱫᱟ᱾ ᱫᱩᱸᱫᱩ ᱥᱮ? ᱦᱳᱭ, ᱫᱩᱸᱫᱩ ᱜᱮ᱾ ᱫᱩᱸᱫᱩ ᱜᱮ ᱱᱩᱠᱤᱱ ᱱᱟᱜ ᱛᱟᱵᱚᱱ ᱱᱚᱰᱮ ᱥᱩᱨ ᱨᱮᱜᱮ᱾ ᱟᱹᱵᱤᱱ ᱫᱚ? ᱪᱟᱯᱲᱟ᱾ ᱪᱟᱯᱲᱟ᱾ ᱴᱷᱤᱠ ᱜᱮᱭᱟ, ᱟᱹᱵᱤᱱ ᱦᱚᱸ ᱱᱟᱯᱟᱭ ᱫᱷᱟᱨᱟ ᱱᱟᱜ ᱥᱮ 6 ᱢᱟᱜᱽ ᱛᱟᱲᱟᱢ ᱵᱤᱱ᱾ ᱟᱨ ᱥᱤᱨᱯᱟᱹ ᱧᱟᱢ ᱵᱟᱠᱷᱨᱟ ᱪᱮᱥᱴᱟᱭ ᱵᱤᱱ, ᱦᱮᱸ ᱥᱮ? ᱛᱚ ᱪᱮᱫ ᱞᱮᱠᱟ ᱨᱟᱹᱥᱠᱟᱹ ᱵᱤᱱ ᱵᱩᱡᱷᱟᱹᱣᱟ ᱡᱮ ᱟᱹᱵᱤᱱ ᱯᱟᱨᱴᱤᱥᱤᱯᱮᱴ ᱟᱠᱟᱫ, ᱟᱹᱰᱤ ᱜᱟᱱ ᱜᱮ ᱱᱟᱜ ᱯᱮ ᱟᱬᱜᱚ ᱟᱠᱟᱱᱟ᱾ ᱦᱳᱭ, ᱦᱮᱸ ᱥᱮ? ᱨᱟᱹᱥᱠᱟᱹ ᱜᱮᱞᱤᱧ ᱵᱩᱡᱷᱟᱹᱣᱟ᱾ ᱱᱟᱯᱟᱭ ᱫᱷᱟᱨᱟ ᱱᱟᱜ ᱯᱟᱨᱯᱷᱚᱨᱢᱮᱱᱥ ᱯᱮ ᱥᱮ, ᱚᱱᱟ ᱨᱮᱱᱟᱜ ᱡᱚᱡᱽ ᱠᱚ ᱱᱟᱜ ᱢᱮᱱᱟᱜ ᱟᱠᱟᱫ ᱠᱚᱣᱟ, ᱦᱮᱸ ᱥᱮ? ᱟᱹᱵᱤᱱ ᱫᱚ? ᱯᱤᱴᱷᱟᱹ ᱜᱷᱚᱴᱚᱱᱟ᱾ ᱦᱮᱸ? ᱯᱤᱴᱷᱟᱹ ᱜᱷᱚᱴᱚᱱᱟ᱾ ᱚᱱᱟ ᱫᱚ ᱚᱠᱟ ᱥᱮᱫ? ᱱᱚᱛᱮ ᱤᱭᱟᱹ ᱥᱮᱫ, ᱟᱥᱱᱟ ᱥᱮᱫ᱾ ᱟᱪᱪᱷᱟ, ᱛᱚ ᱱᱟᱯᱟᱭ ᱫᱷᱟᱨᱟ ᱜᱮ ᱱᱟᱜ 6 ᱢᱟᱜᱽ ᱱᱟᱜ ᱛᱟᱲᱟᱢ ᱯᱮ ᱥᱮ ᱟᱨ ᱥᱤᱨᱯᱟᱹ ᱧᱟᱢ ᱵᱟᱠᱷᱨᱟ ᱪᱮᱥᱴᱟᱭ ᱯᱮ ᱥᱮ᱾ ᱦᱳᱭ, ᱦᱳᱭ᱾ ᱮᱛᱚᱦᱚᱵ ᱨᱟᱣᱩᱱᱰ ᱠᱷᱚᱱ ᱛᱟᱵᱚᱱ ᱠᱚ ᱵᱟᱪᱷᱚᱱ ᱟᱠᱟᱱᱟ ᱛᱟᱵᱚᱱ᱾ ᱱᱤᱛᱚᱜ ᱛᱟᱵᱚᱱ ᱦᱟᱸᱜ ᱥᱮᱠᱮᱱᱰ ᱨᱟᱣᱩᱱᱰ ᱨᱮᱱᱟᱜ ᱠᱚ ᱵᱟᱪᱷᱚᱱᱚᱜᱼᱟ᱾ ᱚᱱᱟ ᱯᱚᱨᱮ ᱱᱟᱜ ᱟᱨᱚ ᱵᱚᱱ ᱧᱮᱞᱟ ᱢᱟᱲᱟᱝ ᱥᱮᱫ ᱚᱠᱟ ᱞᱮᱠᱟ ᱦᱩᱭ ᱥᱟᱹᱛᱚᱜ᱾ ᱟᱹᱰᱤ, ᱟᱹᱰᱤ ᱵᱮᱥ᱾ ᱱᱤᱛᱚᱜ ᱚᱲᱟᱜ ᱨᱮᱜᱮ ᱢᱮᱱᱟᱜ ᱟᱠᱟᱫ ᱠᱚᱣᱟ, ᱧᱮᱞᱮᱫ ᱠᱚᱣᱟ᱾ ᱱᱚᱜᱼᱚ ᱱᱚᱝᱠᱟ ᱱᱤᱛᱚᱜ ᱫᱚ ᱯᱩᱨᱟᱹ ᱫᱟᱜ ᱮ ᱧᱩᱨᱟ, ᱡᱚᱛᱚ ᱠᱚ ᱩᱢᱩᱞ ᱟᱠᱟᱱᱟ ᱢᱟᱹᱱᱢᱤ ᱠᱚ, ᱟᱵᱚ ᱠᱚ ᱡᱚᱛᱚ ᱜᱮ᱾ ᱛᱚ ᱱᱚᱰᱮ ᱛᱟᱵᱚᱱ ᱯᱮ ᱧᱮᱞ ᱧᱟᱢ ᱫᱟᱲᱮᱭᱟᱜᱼᱟ᱾ ᱟᱸᱫᱷᱤ ᱥᱩᱥᱩᱱ ᱪᱮ ᱦᱚ ᱥᱩᱥᱩᱱ᱾ ᱡᱮᱨᱮᱲ ᱯᱚᱛᱟᱣ ᱠᱟᱱᱟ ᱠᱚ ᱯᱩᱨᱟᱹ ᱮᱱᱮᱡ ᱵᱟᱠᱷᱨᱟ ᱛᱮ ᱱᱚᱰᱮ᱾ ᱯᱩᱨᱟᱹ ᱯᱮᱱᱴᱤᱝ ᱯᱮᱱᱴᱤᱝᱚᱜ ᱠᱟᱱᱟ ᱠᱚ᱾ ᱥᱟᱡᱟᱣ ᱥᱟᱯᱲᱟᱣ ᱦᱚᱸ ᱪᱟᱹᱞᱩ ᱟᱠᱟᱱ ᱜᱮᱭᱟ᱾ ᱟᱨ ᱫᱟᱜ ᱧᱩᱨ ᱦᱚᱸ ᱪᱟᱹᱞᱩ ᱟᱠᱟᱱ ᱜᱮᱭᱟ᱾ ᱦᱮᱸ᱾ ᱥᱟᱡᱟᱣ ᱥᱟᱯᱲᱟᱣ ᱦᱚᱸ ᱪᱟᱹᱞᱩ ᱟᱠᱟᱱᱟ, ᱱᱚᱛᱮ ᱨᱮ ᱫᱟᱜ ᱦᱚᱸ ᱯᱩᱨᱟᱹ ᱧᱩᱨ ᱪᱟᱹᱞᱩ ᱟᱠᱟᱱᱟ᱾ ᱞᱟᱦᱟ ᱥᱮᱫ ᱚᱱᱛᱮ ᱪᱮᱫ ᱠᱚ ᱦᱩᱭᱩᱜ ᱠᱟᱱᱟ ᱥᱮ ᱠᱮᱱᱥᱮᱞᱚᱜ ᱠᱟᱱᱟ? ᱵᱚᱱ ᱧᱮᱞ ᱫᱟᱲᱮᱭᱟᱜ ᱠᱟᱱᱟ, ᱵᱟᱝ ᱮᱱᱮᱡ ᱛᱮᱠᱚ ᱨᱩᱣᱟᱹᱲ ᱠᱟᱱᱟ ᱛᱮᱦᱮᱧ ᱫᱚ᱾ ᱚᱠᱚᱭ ᱨᱤᱱ ᱠᱟᱱᱟ ᱯᱮ? ᱠᱟᱡᱤ ᱛᱟᱦᱮᱱ ᱱᱤᱠᱩ ᱫᱚ᱾ ᱫᱩᱠ ᱵᱩᱡᱷᱟᱹᱜ ᱠᱟᱱᱟ ᱛᱟᱵᱚᱱ ᱱᱚᱜᱼᱚ ᱱᱚᱝᱠᱟ ᱨᱩᱣᱟᱹᱲ᱾ ᱛᱩᱢᱫᱟᱜ ᱜᱚᱜ ᱟᱛᱮᱫ ᱠᱤᱱ ᱦᱤᱡᱩᱜ ᱠᱟᱱᱟ ᱟᱫᱚ᱾ ᱚᱠᱚᱭ ᱨᱤᱱ ᱠᱟᱱᱟ ᱵᱤᱱ? ᱦᱮᱡ ᱮᱱᱟ ᱠᱚ᱾ ᱱᱚᱜᱼᱚᱭ ᱱᱚᱝᱠᱟ ᱛᱟᱵᱚᱱ ᱧᱮᱞ ᱪᱚ ᱠᱮᱫ ᱵᱚᱱᱟᱹᱧ ᱱᱚᱣᱟ ᱪᱟᱯᱲᱟ ᱥᱠᱩᱞ ᱟᱹᱰᱤ ᱵᱷᱮᱜᱟᱨ ᱛᱟᱵᱚᱱ ᱦᱩᱭᱱᱟ, ᱢᱮᱱ ᱫᱚ ᱱᱟᱜ ᱛᱟᱵᱚᱱ ᱯᱨᱳᱜᱨᱟᱢ ᱦᱚᱸ ᱵᱟᱭ ᱪᱟᱵᱟ ᱞᱮᱱᱟ, ᱯᱩᱨᱟᱹ ᱦᱚᱭ ᱢᱮᱥᱟ ᱛᱟᱵᱚᱱ ᱱᱟᱥᱮ ᱱᱟᱥᱮ ᱫᱟᱜ ᱦᱮᱡ ᱮᱱᱟ, ᱱᱚᱜᱼᱚ ᱱᱚᱝᱠᱟ ᱯᱩᱨᱟᱹ ᱪᱷᱤᱱ ᱪᱷᱤᱛᱤᱨ ᱜᱚᱫ ᱠᱟᱫᱟ᱾ ᱢᱮᱱ ᱫᱚ ᱱᱟᱜ ᱛᱟᱵᱚᱱ ᱦᱚᱲ ᱠᱷᱚᱱᱟᱜ ᱠᱚ ᱦᱟᱱᱛᱮ ᱱᱟᱛᱮ ᱩᱛᱟᱹᱨ ᱮᱱᱟ, ᱟᱨ ᱵᱩᱰᱷᱤ ᱜᱟᱹᱲᱤ ᱠᱚ, ᱟᱸᱫᱷᱤ ᱥᱩᱥᱩᱱ ᱠᱚ, ᱦᱚ ᱥᱩᱥᱩᱱ ᱠᱚ, ᱚᱱᱟ ᱠᱷᱚᱱᱟᱜ ᱛᱟᱵᱚᱱ ᱵᱟᱭ ᱦᱩᱭ ᱫᱟᱲᱮᱭᱟᱫᱟ, ᱟᱹᱰᱤ ᱫᱩᱠ ᱵᱩᱡᱷᱟᱹᱜᱼᱟ᱾ ᱱᱚᱜᱼᱚ ᱱᱚᱝᱠᱟ ᱛᱟᱵᱚᱱ ᱦᱮᱡ ᱵᱟᱲᱟ ᱞᱮᱱ ᱜᱮᱭᱟ ᱠᱚ ᱯᱩᱨᱟᱹ ᱨᱮᱰᱤ ᱠᱟᱛᱮ ᱛᱟᱵᱚᱱ ᱟᱹᱰᱤ ᱜᱟᱱ ᱡᱟᱭᱜᱟ ᱠᱷᱚᱱ ᱛᱟᱵᱚᱱ ᱮᱱᱮᱡ ᱥᱮᱨᱮᱧ ᱵᱟᱠᱷᱨᱟ ᱛᱮ, ᱟᱨ ᱤᱵᱷᱮᱱᱴ ᱠᱚ ᱟᱹᱰᱤ ᱜᱟᱱ ᱜᱮ ᱱᱟᱜ ᱛᱟᱦᱮᱸ, ᱟᱹᱰᱤ ᱜᱟᱱ ᱜᱮ ᱱᱟᱜ ᱛᱟᱵᱚ ᱛᱟᱦᱮᱸ ᱞᱮᱱᱟ ᱱᱟᱯᱟᱭ ᱱᱟᱯᱟᱭᱟᱜ ᱤᱵᱷᱮᱱᱴ ᱠᱚ, ᱠᱷᱮᱞ ᱠᱚ, ᱚᱱᱟ ᱠᱚ ᱱᱟᱜ ᱛᱟᱵᱚᱱ ᱵᱟᱭ ᱦᱩᱭ ᱫᱟᱲᱮᱭᱟᱫᱟ᱾ ᱚᱱᱠᱟ ᱟᱹᱰᱤ ᱫᱩᱠ ᱜᱮ ᱵᱩᱡᱷᱟᱹᱜ ᱠᱟᱱᱟ᱾ ᱟᱫᱚ ᱩᱱᱟᱹᱜ ᱱᱟᱜ ᱵᱟᱹᱧ ᱫᱮᱠᱷᱟᱣ ᱫᱟᱲᱮᱭᱟᱫ ᱵᱚᱱᱟ ᱛᱟᱵᱚᱱ, ᱟᱹᱰᱤ ᱠᱚᱢ ᱜᱮ ᱱᱟᱜ ᱤᱧ ᱫᱮᱠᱷᱟᱣ ᱵᱚᱱᱟ, ᱡᱚᱛᱚ ᱠᱷᱚᱱ ᱠᱚᱢ ᱯᱟᱞᱮ ᱱᱚᱰᱮᱱᱟᱜ ᱥᱯᱳᱨᱴ ᱨᱮᱱᱟᱜ ᱚᱱᱟ ᱠᱷᱮᱞ ᱠᱚ ᱯᱟᱞᱮ ᱱᱚᱜ ᱛᱚ ᱴᱷᱤᱠ ᱜᱮᱭᱟ, ᱱᱚᱜᱼᱚ ᱱᱚᱝᱠᱟ ᱫᱮᱠᱷᱟ ᱛᱟᱵᱚᱱᱟᱹᱧ ᱱᱚᱣᱟ ᱵᱷᱤᱰᱤᱭᱳ, ᱞᱟᱭᱤᱠ ᱥᱮᱭᱟᱨ ᱛᱟᱵᱚᱱ ᱯᱮ᱾ ᱡᱟᱦᱟᱸᱭ ᱠᱚ ᱱᱟᱜ ᱯᱮ ᱱᱟᱣᱟ ᱜᱮ ᱠᱷᱟᱱ ᱫᱚ ᱟᱵᱚᱣᱟᱜ ᱪᱮᱱᱮᱞ ᱨᱮ ᱠᱷᱟᱱ ᱟᱵᱚᱣᱟᱜ ᱪᱮᱱᱮᱞ ᱥᱟᱵᱥᱠᱨᱟᱭᱤᱵ ᱯᱮ᱾ ᱱᱚᱝᱠᱟ ᱜᱮ ᱟᱨᱚ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱦᱤᱡᱩᱜᱼᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾